ᱱᱤᱛᱚᱜ ᱫᱚ ᱡᱩᱣᱟᱹᱱ ᱠᱚᱣᱟᱜ ᱟᱠᱷᱲᱟ᱾ ᱱᱚᱣᱟ ᱦᱤᱸᱥ ᱨᱮ ᱟᱸᱡᱚᱢᱟᱯᱮ ᱱᱤᱡᱮᱨᱟᱜ ᱚᱞ ᱦᱩᱰᱤᱧ ᱠᱟᱹᱦᱱᱤ ᱫᱩᱞᱟᱹᱲ ᱜᱚᱨᱚᱡᱽ᱾ ᱚᱞ ᱟᱠᱟᱫᱟᱭ ᱟᱨ ᱯᱟᱲᱦᱟᱣ ᱠᱟᱛᱮ ᱟᱸᱡᱚᱢ ᱟᱵᱚᱱ ᱠᱟᱱᱟᱭ ᱨᱟᱦᱩᱞ ᱥᱚᱨᱮᱱ᱾ ᱫᱩᱞᱟᱹᱲ ᱜᱚᱨᱚᱡᱽ᱾ ᱥᱤᱫᱟᱹᱢ ᱵᱟᱹᱵᱩ ᱫᱚ ᱢᱤᱫ ᱴᱩᱣᱟᱹᱨ ᱱᱟᱪᱟᱨ ᱨᱮᱸᱜᱮᱡ ᱦᱚᱲ᱾ ᱦᱟᱸᱰᱮ ᱱᱟᱰᱮ ᱠᱟᱹᱢᱤ ᱵᱟᱲᱟ ᱠᱟᱛᱮ ᱫᱤᱱ ᱮ ᱠᱷᱮᱢᱟᱣᱟ᱾ ᱱᱩᱭ ᱫᱚ ᱟᱹᱰᱤ ᱱᱟᱯᱟᱭ ᱢᱟᱹᱦᱤᱨ ᱜᱤᱫᱽᱨᱟᱹ ᱠᱟᱱᱟᱭ᱾ ᱛᱤᱥ ᱨᱮᱦᱚᱸ ᱢᱚᱪᱟᱨᱮ ᱵᱮᱵᱟᱹᱲᱤᱡ ᱠᱟᱛᱷᱟ ᱵᱟᱹᱱᱩᱜ ᱟᱱ ᱛᱟᱭᱟ᱾ ᱟᱹᱛᱩ ᱰᱟᱦᱟᱨ ᱨᱮᱱ ᱥᱟᱱᱟᱢ ᱦᱚᱲ ᱜᱮᱠᱚ ᱵᱟᱲᱟᱭᱮᱭᱟ ᱱᱟᱯᱟᱭ ᱜᱤᱫᱽᱨᱟᱹ ᱢᱮᱱᱛᱮᱜᱮ᱾ ᱵᱟᱹᱯᱩᱲᱤᱡ ᱩᱱᱤ ᱫᱚ ᱡᱚᱢᱟᱭ, ᱧᱩᱭᱟᱭ, ᱚᱠᱚᱭ ᱥᱟᱶ ᱦᱚᱸ ᱞᱟᱭ ᱞᱮᱴᱷᱟ ᱨᱮ ᱵᱟᱭ ᱛᱟᱦᱮᱱᱟ᱾ ᱩᱱᱤᱭᱟᱜ ᱠᱚᱥᱴᱚ ᱟᱨ ᱦᱟᱨᱠᱮᱛ ᱧᱮᱞ ᱵᱟᱲᱟ ᱠᱟᱛᱮ ᱢᱤᱫ ᱢᱟᱨᱟᱝ ᱠᱤᱥᱟᱹᱬ ᱦᱚᱲᱟᱜ ᱡᱤᱣᱤ ᱵᱟᱝ ᱟᱯᱱᱟᱨ ᱞᱮᱱ ᱛᱟᱭᱛᱮ ᱟᱡ ᱴᱷᱮᱱᱮ ᱤᱫᱤ ᱠᱮᱫᱮᱭᱟ ᱟᱨ ᱟᱡ ᱨᱮᱱ ᱜᱤᱫᱽᱨᱟᱹ ᱞᱮᱠᱟᱜᱮ ᱦᱟᱨᱟ ᱵᱩᱨᱩ ᱠᱮᱫᱮᱭᱟ᱾ ᱱᱟᱦᱟᱜ ᱥᱤᱫᱟᱹᱢ ᱵᱟᱹᱵᱩᱣᱟᱜ ᱩᱢᱮᱨ ᱛᱟᱭ ᱫᱚ 21 ᱥᱮᱨᱢᱟ ᱜᱟᱱ ᱦᱩᱭ ᱜᱚᱫ ᱟᱠᱟᱱ ᱛᱟᱭᱟ᱾ ᱠᱤᱥᱟᱹᱬ ᱦᱟᱲᱟᱢ ᱨᱮᱱ ᱫᱚ ᱥᱤᱞᱤ ᱧᱩᱛᱩᱢᱟᱱ ᱢᱤᱫ ᱦᱚᱯᱚᱱ ᱮᱨᱟᱭ ᱛᱟᱦᱮᱸ ᱠᱟᱱ ᱛᱟᱭᱟ᱾ ᱩᱱᱤ ᱫᱚ ᱥᱤᱫᱟᱹᱢ ᱵᱟᱹᱵᱩ ᱥᱟᱶᱛᱮ ᱫᱩᱞᱟᱹᱲ ᱥᱟᱹᱜᱟᱹᱭ ᱛᱚᱯᱚᱞ ᱨᱮᱱᱟᱜ ᱮ ᱨᱤᱠᱟᱹ ᱞᱮᱫᱟ᱾ ᱥᱤᱫᱟᱹᱢ ᱵᱟᱹᱵᱩ ᱫᱚ ᱨᱮᱸᱜᱮᱡ ᱱᱟᱪᱟᱨ ᱦᱚᱲ, ᱵᱟᱝ ᱨᱮ ᱵᱟᱭ ᱨᱮᱵᱮᱱ ᱞᱮᱱᱟ᱾ ᱢᱮᱱᱠᱷᱟᱱ ᱫᱤᱱ ᱫᱤᱱ ᱛᱮ ᱫᱩᱞᱟᱹᱲ ᱥᱤᱠᱲᱤ ᱫᱚ ᱛᱚᱯᱚᱞᱮᱱ ᱛᱟᱹᱠᱤᱱ ᱜᱮᱭᱟ᱾ ᱱᱩᱱᱟᱹᱜ ᱜᱮ ᱫᱩᱞᱟᱹᱲ ᱱᱟᱹᱲᱤ ᱫᱚ ᱛᱚᱯᱚᱞᱮᱱ ᱛᱟᱹᱠᱤᱱᱟ, ᱠᱩᱧ ᱜᱷᱟᱴ, ᱰᱟᱹᱰᱤ ᱜᱷᱟᱴ, ᱠᱷᱟᱹᱞᱤ ᱱᱩᱠᱤᱱᱟᱜ ᱠᱟᱛᱷᱟ ᱜᱮᱠᱚ ᱜᱟᱞᱢᱟᱨᱟᱣᱟ᱾ ᱱᱟᱦᱟᱜ ᱚᱠᱚᱭ ᱦᱚᱸ ᱟᱹᱠᱤᱱ ᱪᱷᱟᱯᱟᱰᱟ ᱠᱟᱛᱮ ᱫᱚ ᱵᱟᱝᱠᱤᱱ ᱛᱟᱦᱮᱸ ᱫᱟᱲᱮᱭᱟᱜᱼᱟ᱾ ᱟᱹᱛᱩ ᱴᱚᱞᱟ ᱦᱚᱲ ᱢᱟᱠᱚ ᱵᱟᱰᱟᱭ ᱠᱮᱫ ᱜᱮ, ᱠᱤᱥᱟᱹᱬ ᱜᱚᱢᱠᱮ ᱦᱚᱸᱭ ᱵᱟᱲᱟᱭ ᱧᱟᱢ ᱠᱮᱫ ᱠᱷᱟᱱ ᱨᱟᱹᱜᱤ ᱟᱹᱲᱤᱥ ᱛᱮ ᱚᱲᱟᱜ ᱠᱷᱚᱱ ᱜᱮ ᱞᱟᱜᱟ ᱵᱟᱦᱮᱨ ᱠᱟᱫ ᱠᱤᱱᱟᱹ᱾ ᱚᱠᱟᱨᱮ ᱪᱮᱫ ᱠᱤᱱ ᱪᱤᱠᱟᱹᱭᱟ, ᱪᱮᱫ ᱠᱤᱱ ᱡᱚᱢᱟ, ᱪᱟᱞᱟᱣ ᱮᱱᱟ ᱠᱤᱱ ᱞᱟᱛᱟᱨ ᱫᱤᱥᱚᱢ, ᱢᱮᱱᱫᱚ ᱱᱟᱢᱟᱞ ᱫᱤᱥᱚᱢ ᱛᱮ ᱠᱟᱹᱢᱤ ᱟᱹᱥᱩᱞᱚᱜ᱾ ᱥᱤᱞᱤ ᱢᱟᱹᱭ ᱫᱚ ᱠᱤᱥᱟᱹᱬ ᱦᱚᱯᱚᱱ ᱮᱨᱟ, ᱠᱟᱹᱢᱤ ᱛᱮᱫᱚᱭ ᱞᱟᱵᱟᱲ ᱜᱮᱭᱟ, ᱵᱟᱭ ᱠᱟᱹᱢᱤ ᱫᱟᱲᱮᱭᱟᱜᱼᱟ᱾ ᱥᱤᱫᱟᱹᱢ ᱵᱟᱹᱵᱩ ᱫᱚ ᱮᱠᱞᱟ ᱛᱮᱜᱮ ᱠᱟᱹᱢᱤ ᱠᱟᱛᱮ ᱟᱨᱡᱟᱣ ᱟᱹᱜᱩᱭ ᱛᱮ ᱫᱤᱱ ᱠᱤᱱ ᱠᱷᱮᱢᱟᱣᱟ᱾ ᱱᱟᱦᱟᱜ ᱫᱚ ᱥᱤᱫᱟᱹᱢᱟᱜ ᱡᱤᱣᱤ ᱨᱮᱫᱚ ᱥᱤᱞᱤ ᱟᱛᱮ ᱜᱮ ᱥᱟᱱᱟᱢ ᱠᱤᱪᱷᱩ᱾ ᱡᱚᱢ ᱧᱩ ᱛᱮᱠᱤᱱ ᱟᱱᱟᱴ ᱜᱚᱫᱚᱜ ᱨᱮᱦᱚᱸ ᱫᱩᱞᱟᱹᱲ ᱛᱮᱫᱚ ᱱᱟᱥᱮ ᱦᱚᱸ ᱵᱟᱭ ᱟᱱᱟᱴ ᱟᱠᱟᱫᱮᱭᱟ ᱱᱤᱛ ᱦᱟᱹᱵᱤᱡ᱾ ᱫᱤᱱ ᱫᱤᱱ ᱛᱮ ᱥᱤᱞᱤ ᱢᱟᱹᱭᱟᱜ ᱠᱚᱞᱮ ᱨᱮ ᱵᱟᱹᱵᱩ ᱥᱚᱱᱟᱭ ᱦᱮᱡ ᱮᱱ ᱛᱟᱹᱠᱤᱱᱟ᱾ ᱟᱹᱰᱤ ᱦᱮᱸᱥᱮᱡ ᱥᱮᱠᱮᱡ ᱠᱩᱥᱤ ᱨᱟᱹᱥᱠᱟᱹ ᱛᱟᱞᱟᱛᱮ ᱫᱤᱱ ᱯᱟᱨᱚᱢᱚᱜ ᱠᱟᱱ ᱛᱟᱠᱚᱣᱟ᱾ ᱫᱤᱱ ᱪᱟᱞᱟᱜᱼᱟ, ᱵᱚᱪᱷᱚᱨ ᱯᱟᱨᱚᱢᱚᱜᱼᱟ᱾ ᱫᱤᱱ ᱫᱤᱱ ᱛᱮ ᱥᱤᱫᱟᱹᱢ ᱵᱟᱹᱵᱩ ᱫᱚ ᱟᱡᱟᱨ ᱨᱮᱭ ᱯᱟᱲᱟᱣ ᱮᱱᱟ᱾ ᱟᱡᱟᱨ ᱨᱮᱭ ᱯᱟᱲᱟᱣᱮᱱ ᱠᱷᱟᱹᱛᱤᱨ ᱨᱳᱡᱽᱜᱟᱨ ᱵᱟᱝᱛᱮ ᱥᱤᱫᱟᱹᱢ ᱥᱤᱞᱤᱭᱟᱜ ᱜᱷᱟᱨᱚᱸᱡᱽ ᱨᱮ ᱟᱹᱠᱤᱱ ᱛᱟᱞᱟᱨᱮ ᱮᱯᱮᱨ ᱦᱮᱸᱰᱮᱡ ᱥᱤᱨᱡᱟᱹᱣ ᱮᱱᱟ᱾ ᱥᱤᱞᱤ ᱢᱟᱹᱭ ᱫᱚ ᱟᱭᱟᱜ ᱡᱩᱣᱟᱹᱱ ᱦᱚᱲᱢᱚ ᱨᱮᱭᱟᱜ ᱠᱟᱛᱷᱟ ᱩᱭᱦᱟᱹᱨ ᱠᱟᱛᱮ ᱟᱨ ᱯᱟᱹᱦᱤᱞ ᱞᱮᱠᱟ ᱦᱚᱨᱚᱜ ᱵᱟᱸᱫᱮ ᱠᱚᱦᱚᱸ ᱵᱟᱝ ᱟᱱᱴᱟᱜ ᱠᱟᱱᱛᱮ ᱫᱩᱞᱟᱹᱲ ᱨᱮᱱᱟᱜ ᱛᱟᱲᱟᱢ ᱰᱟᱦᱟᱨ ᱨᱮᱠᱤᱱ ᱠᱤᱨᱭᱟᱹ ᱞᱮᱫ ᱠᱟᱛᱷᱟ ᱠᱚᱦᱚᱸ ᱱᱤᱛ ᱫᱚ ᱦᱤᱲᱤᱧ ᱥᱟᱱᱟᱭᱮ ᱠᱟᱱᱟ᱾ ᱢᱚᱱᱮ ᱢᱚᱱᱮᱛᱮ ᱥᱤᱫᱟᱹᱢᱟᱜ ᱫᱩᱞᱟᱹᱲ ᱨᱮᱱᱟᱜ ᱞᱚᱠᱷᱚᱱᱜᱟᱨ ᱴᱟᱸᱰᱟ ᱯᱟᱨᱚᱢ ᱠᱟᱛᱮ ᱥᱤᱞᱤ ᱢᱟᱹᱭ ᱫᱚᱭ ᱜᱚᱴᱟ ᱡᱚᱝ ᱠᱟᱱᱟ, ᱢᱚᱱᱮ ᱨᱮᱱᱟᱜ ᱛᱮᱛᱟᱝ ᱟᱨ ᱡᱤᱣᱤ ᱨᱮᱱᱟᱜ ᱥᱩᱠ ᱯᱟᱸᱡᱟᱭ ᱞᱟᱹᱜᱤᱫ ᱛᱮ ᱦᱩᱰᱤᱧ ᱵᱤᱫᱟᱹᱞ ᱨᱤᱱᱤᱡ ᱜᱟᱛᱮ ᱥᱟᱜᱮᱱ ᱴᱷᱮᱱᱮ ᱩᱰᱩᱝ ᱪᱟᱞᱟᱜᱼᱟ᱾ ᱟᱪᱠᱟ ᱜᱮ ᱢᱤᱫ ᱫᱤᱱ ᱛᱟᱞᱟ ᱧᱤᱫᱟᱹ ᱚᱠᱛᱮ ᱥᱤᱫᱟᱹᱢ ᱫᱚ ᱟᱹᱰᱤ ᱡᱳᱨ ᱠᱚᱲᱟᱢ ᱦᱟᱹᱥᱩ ᱧᱟᱢ ᱠᱮᱫᱮᱭᱟ᱾ ᱪᱩᱨᱮ ᱢᱟᱨᱮ ᱥᱤᱞᱤ ᱫᱚ ᱥᱩᱨ ᱦᱟᱥᱯᱟᱛᱟᱞ ᱛᱮᱭ ᱤᱫᱤ ᱠᱮᱫᱮᱭᱟ᱾ 5 ᱢᱟᱦᱟ ᱜᱟᱱ ᱯᱟᱨᱚᱢᱮᱱᱟ᱾ ᱥᱤᱫᱟᱹᱢᱟᱜ ᱦᱚᱲᱢᱚ ᱫᱚ ᱵᱟᱹᱭ ᱵᱟᱹᱭ ᱛᱮ ᱟᱨᱦᱚᱸ ᱵᱟᱹᱲᱤᱡ ᱥᱮᱱ ᱜᱮ ᱞᱟᱦᱟ ᱤᱫᱤᱭᱮᱱ ᱛᱟᱭᱟ᱾ ᱱᱚᱣᱟ ᱠᱚ ᱦᱟᱞᱚᱛ ᱧᱮᱞ ᱠᱟᱛᱮ ᱥᱤᱞᱤ ᱫᱚ ᱥᱤᱫᱟᱹᱢ ᱴᱷᱮᱱ ᱵᱟᱝ ᱛᱟᱦᱮᱱ ᱥᱟᱱᱟᱭᱮ ᱠᱟᱱᱛᱮ ᱪᱷᱟᱯᱟᱰᱟᱜ ᱞᱟᱹᱜᱤᱫ ᱠᱟᱹᱯᱷᱟᱹᱨᱤᱭ ᱡᱚᱯᱲᱟᱣ ᱠᱮᱫᱟ᱾ ᱥᱤᱞᱤ ᱫᱚ ᱥᱟᱱᱟᱢ ᱫᱩᱞᱟᱹᱲ ᱢᱟᱭᱟ ᱛᱚᱯᱟᱜ ᱠᱟᱛᱮ ᱯᱟᱨᱚᱢ ᱟᱠᱟᱱ ᱚᱠᱛᱚ ᱨᱮᱱᱟᱜ ᱢᱚᱱᱮᱨᱮ ᱜᱟᱛᱷᱟᱣ ᱟᱠᱟᱱ ᱪᱤᱛᱟᱹᱨ ᱠᱚ ᱦᱤᱲᱤᱧ ᱥᱟᱦᱟ ᱠᱟᱛᱮ ᱢᱮᱫ ᱡᱟᱹᱯᱤᱫ ᱠᱟᱛᱮ ᱢᱤᱫ ᱢᱚᱦᱰᱟᱭ ᱩᱰᱩᱝ ᱪᱟᱞᱟᱣ ᱮᱱᱟ᱾ ᱩᱰᱩᱠᱚᱜ ᱚᱠᱛᱮ ᱟᱡ ᱨᱮᱱ ᱥᱚᱱᱟ ᱵᱮᱴᱟ ᱟᱧᱪᱟᱨ ᱞᱩᱜᱽᱲᱤᱡ ᱨᱮᱭ ᱚᱨ ᱞᱮᱫᱮᱨᱮ, "ᱞᱟᱹᱰᱩ ᱟᱹᱜᱩᱧ ᱪᱟᱞᱟᱜ ᱠᱟᱱᱟ ᱵᱮᱴᱟ" ᱢᱮᱱ ᱠᱟᱛᱮᱭ ᱵᱩᱞᱟᱹᱣ ᱦᱚᱴᱚ ᱠᱟᱫᱮᱭᱟ᱾ ᱱᱩᱠᱤᱱ ᱠᱷᱟᱱ ᱦᱟᱞᱮ ᱰᱟᱞᱮᱭ ᱵᱟᱹᱜᱤ ᱦᱚᱴᱚᱣᱟᱫ ᱠᱤᱱᱟᱹ᱾ ᱚᱠᱛᱚ ᱱᱟᱹᱯᱤᱛ ᱨᱟᱱ ᱦᱚᱸ ᱵᱟᱝ ᱥᱮᱴᱮᱨ ᱞᱮᱱᱟ᱾ ᱤᱱᱟᱹ ᱛᱟᱠ ᱨᱮ ᱦᱤᱨᱤ ᱞᱟᱹᱜᱤᱫ ᱦᱟᱥᱯᱟᱛᱟᱞ ᱛᱮᱭ ᱥᱮᱴᱮᱨᱮᱱᱟ ᱥᱤᱫᱟᱹᱢ ᱨᱮᱱ ᱥᱮᱫᱟᱭ ᱜᱟᱛᱮ ᱛᱟᱨᱟᱥ᱾ ᱦᱮᱡ ᱠᱟᱛᱮ ᱮ ᱯᱟᱸᱡᱟ ᱵᱟᱲᱟᱭᱮᱫ ᱠᱚᱣᱟ ᱦᱟᱱᱟ ᱨᱩᱢ ᱱᱟᱣᱟ ᱨᱩᱢ᱾ ᱵᱟᱭ ᱧᱟᱢᱮᱫ ᱠᱚᱨᱮ ᱦᱚᱲ ᱠᱩᱞᱤ ᱩᱫᱷᱟᱹᱨ ᱠᱟᱛᱮ ᱵᱟᱲᱟᱭ ᱧᱟᱢ ᱠᱮᱫᱟ ᱵᱟᱝᱢᱟ 5 ᱱᱟᱢᱵᱟᱨ ᱨᱩᱢ ᱨᱮ ᱢᱮᱱᱟᱜ ᱠᱚᱣᱟ ᱢᱮᱱᱛᱮ᱾ ᱨᱩᱢ ᱨᱮ ᱵᱚᱞᱚ ᱛᱚᱨᱟ ᱥᱤᱫᱟᱹᱢ ᱟᱨ ᱛᱟᱨᱟᱥ ᱠᱚ ᱠᱚᱭᱚᱜ ᱧᱟᱯᱟᱢ ᱥᱟᱶᱛᱮ ᱥᱤᱫᱟᱹᱢᱟᱜ ᱢᱮᱫ ᱠᱤᱱ ᱠᱷᱚᱱ ᱢᱮᱫ ᱫᱟᱜ ᱡᱚᱨᱚ ᱜᱚᱫ ᱮᱱᱟ᱾ ᱛᱟᱨᱟᱥ ᱥᱟᱱᱟᱢ ᱜᱷᱚᱴᱚᱱ ᱠᱚᱭ ᱞᱟᱹᱭ ᱟᱫᱮᱭᱟ ᱟᱨ ᱥᱟᱶᱛᱮ ᱟᱡ ᱨᱮᱱ ᱜᱷᱟᱨᱚᱸᱡᱽ ᱜᱷᱟᱹᱨᱱᱤ ᱵᱟᱹᱜᱤ ᱦᱚᱴᱚ ᱟᱠᱟᱫ ᱠᱤᱱ ᱨᱮᱭᱟᱜ ᱠᱟᱛᱷᱟ ᱠᱚᱦᱚᱸᱭ ᱞᱟᱹᱭ ᱥᱟᱰᱮ ᱟᱫᱮᱭᱟ᱾ ᱥᱤᱫᱟᱹᱢᱟᱜ ᱨᱚᱲ ᱵᱟᱹᱭ ᱵᱟᱹᱭ ᱛᱮ ᱢᱟᱹᱞᱪᱷᱟᱹ ᱤᱫᱤᱭᱮᱱ ᱛᱟᱭᱟ᱾ ᱛᱟᱨᱟᱥᱟᱜ ᱛᱤ ᱠᱤᱱ ᱥᱟᱵ ᱠᱟᱛᱮ ᱦᱮᱸᱠᱚᱫ ᱛᱩᱞᱩᱡ ᱮ ᱢᱮᱛᱟᱭ ᱠᱟᱱᱟ, "ᱤᱧ ᱫᱚ ᱟᱫᱚ ᱵᱟᱹᱧ ᱵᱟᱧᱪᱟᱜ ᱭᱟ ᱛᱟᱨᱟᱥ᱾ ᱱᱩᱭ ᱜᱤᱫᱽᱨᱟᱹᱧ ᱪᱟᱞ ᱦᱚᱴᱚᱣᱟᱢ ᱠᱟᱱᱟ᱾ ᱟᱢᱤᱡ ᱡᱟᱱᱟᱢ ᱜᱤᱫᱽᱨᱟᱹ ᱞᱮᱠᱟ ᱢᱚᱱᱮ ᱠᱟᱛᱮ ᱫᱩᱞᱟᱹᱲ ᱛᱮ ᱦᱟᱨᱟ ᱵᱩᱨᱩᱭᱮᱢ᱾ ᱟᱨ ᱤᱧᱟᱹᱜ ᱩᱯᱨᱩᱢ ᱫᱚ ᱛᱤᱥ ᱦᱚᱸ ᱟᱞᱚᱢ ᱮᱢᱟᱭᱟ᱾ ᱟᱥᱤᱥ ᱤᱧ ᱮᱢᱟᱵᱮᱱ ᱠᱟᱱᱟ, ᱢᱤᱫ ᱫᱤᱱ ᱦᱤᱞᱳᱜ ᱱᱩᱭ ᱜᱤᱫᱽᱨᱟᱹ ᱜᱮ ᱜᱷᱟᱨᱚᱸᱡᱽ ᱯᱮᱨᱮᱡ ᱥᱩᱠ ᱮ ᱟᱹᱜᱩᱣᱟᱵᱮᱱᱟ᱾" ᱱᱚᱣᱟ ᱠᱚ ᱞᱟᱹᱭ ᱛᱩᱞᱩᱡ ᱜᱮ ᱥᱤᱫᱟᱹᱢ ᱵᱟᱹᱵᱩ ᱫᱚ ᱞᱟᱯᱷᱟᱝ ᱥᱮᱨᱢᱟ ᱨᱮᱱ ᱤᱯᱤᱞ ᱠᱚ ᱥᱟᱞᱟᱜ ᱜᱟᱛᱮᱜ ᱞᱟᱹᱜᱤᱫ ᱛᱮᱭ ᱢᱟᱲᱟᱝ ᱮᱱᱟ᱾ ᱛᱟᱨᱟᱥ ᱫᱚ ᱟᱹᱰᱤ ᱪᱤᱱᱛᱟᱹ ᱨᱮᱭ ᱯᱟᱲᱟᱣ ᱮᱱᱟ᱾ ᱪᱮᱫ ᱮ ᱪᱤᱠᱟᱹᱭᱟ ᱱᱤᱛᱚᱜ ᱫᱚ? ᱱᱚᱝᱠᱟᱱ ᱦᱟᱞᱚᱛ ᱧᱮᱞᱛᱮ ᱡᱤᱣᱤ ᱨᱮ ᱵᱚᱛᱚᱨ ᱥᱤᱨᱡᱟᱹᱣ ᱟᱫᱮ ᱠᱷᱟᱱ ᱥᱚᱱᱟ ᱵᱟᱹᱵᱩ ᱦᱚᱵᱚᱨ ᱠᱟᱛᱮ ᱦᱟᱥᱯᱟᱛᱟᱞ ᱠᱷᱚᱱᱮ ᱚᱰᱚᱝ ᱪᱟᱞᱟᱣ ᱮᱱᱟ᱾ ᱰᱤᱭᱩᱴᱤ ᱚᱠᱛᱚ ᱰᱟᱠᱛᱟᱨ ᱵᱟᱹᱵᱩ ᱦᱮᱡ ᱮᱱ ᱠᱷᱟᱱ ᱥᱤᱫᱟᱹᱢᱟᱜ ᱜᱚᱡ ᱦᱚᱲᱢᱚ ᱵᱮᱜᱚᱨ ᱪᱤᱞᱤ ᱦᱚᱸ ᱜᱮ ᱵᱟᱭ ᱧᱟᱢ ᱞᱮᱫ ᱠᱚᱛᱮ ᱵᱮᱣᱟᱨᱤᱥ ᱥᱤᱫᱟᱹᱢᱟᱜ ᱜᱚᱡ ᱦᱚᱲᱢᱚ ᱫᱚ ᱢᱚᱨᱜᱚ ᱨᱮᱠᱚ ᱤᱫᱤ ᱠᱟᱫᱟ᱾ ᱛᱟᱨᱟᱥ ᱠᱷᱟᱱ ᱫᱚ ᱵᱟᱹᱵᱩ ᱥᱚᱱᱟ ᱥᱚᱸᱜᱮ ᱠᱟᱛᱮ ᱚᱲᱟᱜ ᱥᱮᱱᱮ ᱛᱟᱲᱟᱢ ᱟᱠᱟᱫᱟ᱾ ᱪᱟᱞᱟᱜ ᱚᱠᱛᱮ ᱵᱟᱹᱵᱩ ᱥᱚᱱᱟ ᱫᱚ ᱨᱟᱜ ᱛᱩᱞᱩᱡ ᱮ ᱠᱩᱞᱤ ᱠᱮᱫᱮᱭᱟ, "ᱟᱢ ᱫᱚ ᱚᱠᱚᱭ ᱠᱟᱱᱟᱢ?" ᱩᱱᱨᱮ ᱛᱟᱨᱟᱥ ᱵᱟᱹᱵᱩ ᱫᱚᱭ ᱢᱮᱛᱟᱫᱮᱭᱟ, "ᱟᱞᱚᱢ ᱨᱟᱜᱟ ᱵᱮᱴᱟ, ᱚᱠᱛᱚ ᱦᱩᱭ ᱞᱮᱱ ᱠᱷᱟᱱ ᱥᱟᱱᱟᱢᱟᱜ ᱮᱢ ᱵᱟᱲᱟᱭ ᱫᱟᱲᱮᱭᱟᱜᱼᱟ᱾" ᱛᱟᱨᱟᱥ ᱫᱚ ᱵᱟᱹᱵᱩ ᱥᱚᱱᱟ ᱜᱷᱚᱲᱟ ᱠᱟᱛᱮ ᱦᱚᱨ ᱦᱚᱨ ᱛᱮᱭ ᱛᱟᱲᱟᱢ ᱟᱠᱟᱫᱟ᱾ ᱩᱱ ᱚᱠᱛᱚ ᱦᱚᱨ ᱨᱮ ᱛᱟᱨᱟᱥ ᱜᱟᱛᱮ ᱢᱟᱨᱥᱟᱞ ᱥᱟᱶ ᱛᱮᱠᱤᱱ ᱧᱟᱯᱟᱢ ᱮᱱᱟ᱾ ᱢᱟᱨᱥᱟᱞ ᱫᱚ ᱛᱟᱨᱟᱥ ᱮ ᱢᱮᱱ ᱜᱚᱫ ᱟᱫᱮᱭᱟ, "ᱟᱪᱪᱷᱟ, ᱮᱲᱮ ᱠᱟᱛᱷᱟᱢ ᱵᱟᱲᱟᱭᱟ ᱛᱚᱭᱟ ᱛᱟᱨᱟᱥ, ᱮᱱ ᱦᱤᱞᱳᱜ ᱢᱟᱢ ᱢᱮᱛᱟᱫᱤᱧ ᱟᱵᱮᱱ ᱨᱮᱱ ᱫᱚ ᱜᱤᱫᱟᱹᱨ ᱯᱤᱫᱟᱹᱨ ᱪᱤᱞᱤ ᱦᱚᱸ ᱜᱮ ᱵᱟᱹᱱᱩᱜ ᱠᱚᱣᱟ, ᱱᱩᱭ ᱛᱟᱢ ᱛᱚ ᱵᱟᱹᱵᱩ ᱥᱚᱱᱟ᱾" ᱛᱟᱨᱟᱥ ᱦᱚᱸᱭ ᱢᱮᱱ ᱨᱩᱣᱟᱹᱲ ᱟᱫᱮᱭᱟ, "ᱡᱚᱛᱚ ᱜᱮ ᱪᱟᱸᱫᱚ ᱵᱚᱸᱜᱟᱣᱟᱜ ᱞᱤᱠᱷᱚᱱ, ᱡᱟᱦᱟᱸᱭ ᱡᱟᱦᱟᱸ ᱛᱤᱱᱟᱹᱜ ᱮ ᱢᱮᱱ ᱞᱮ ᱨᱮᱦᱚᱸ ᱡᱟᱦᱟᱱ ᱡᱤᱱᱤᱥ ᱵᱟᱝ ᱧᱟᱢᱚᱜᱼᱟ᱾ ᱱᱩᱭ ᱜᱤᱫᱽᱨᱟᱹ ᱫᱚ ᱪᱟᱸᱫᱚ ᱵᱚᱸᱜᱟ ᱜᱮᱭ ᱥᱚᱝ ᱟᱹᱫᱤᱧᱟ᱾" ᱚᱲᱟᱜ ᱥᱮᱴᱮᱨ ᱥᱟᱶᱛᱮ ᱛᱟᱨᱟᱥ ᱨᱤᱱᱤᱡ ᱫᱚᱭ ᱢᱮᱱ ᱠᱮᱫᱟ, "ᱱᱩᱭ ᱫᱚ ᱚᱠᱚᱭ ᱟᱨ ᱚᱠᱟᱨᱮᱢ ᱧᱟᱢ ᱠᱮᱫᱮᱭᱟ?" ᱛᱟᱨᱟᱥ ᱨᱤᱱᱤᱡ ᱛᱮᱫᱟᱜ ᱠᱩᱠᱞᱤ ᱨᱮᱭ ᱛᱮᱞᱟ ᱨᱩᱣᱟᱹᱲ ᱟᱫᱮᱭᱟ, "ᱱᱩᱭ ᱫᱚ ᱟᱞᱟᱝ ᱨᱮᱱ ᱥᱚᱱᱟ ᱵᱟᱹᱵᱩ ᱠᱟᱱᱟᱭ ᱜᱚ, ᱚᱠᱚᱭ ᱦᱚᱸ ᱵᱟᱹᱱᱩᱜ ᱠᱚ ᱛᱟᱭᱟ᱾ ᱵᱟᱵᱟ ᱛᱟᱭ ᱦᱚᱸᱭ ᱜᱩᱨ ᱟᱠᱟᱱᱟ ᱟᱨ ᱜᱚᱜᱚ ᱦᱚᱸᱭ ᱫᱟᱹᱲ ᱵᱟᱹᱜᱤ ᱟᱠᱟᱫᱮᱭᱟ᱾ ᱱᱩᱭ ᱨᱮᱱ ᱫᱚ ᱛᱤᱦᱤᱧ ᱠᱷᱚᱱ ᱟᱞᱟᱝ ᱜᱮ ᱟᱭᱳ ᱟᱨ ᱵᱟᱵᱟ ᱫᱚ᱾" ᱥᱟᱶ ᱥᱟᱶᱛᱮ ᱪᱚᱜ ᱪᱮᱨᱮᱡ ᱠᱟᱛᱮ ᱟᱹᱠᱤᱱ ᱨᱮᱱ ᱡᱟᱱᱟᱢ ᱵᱮᱴᱟ ᱞᱮᱠᱟ ᱜᱮᱠᱤᱱ ᱫᱚᱦᱚ ᱠᱮᱫᱮᱭᱟ ᱟᱹᱰᱤ ᱫᱩᱞᱟᱹᱲ ᱟᱛᱮ᱾ ᱚᱞᱚᱜ ᱥᱮᱬᱟᱭ ᱞᱟᱹᱜᱤᱫ ᱦᱚᱸᱠᱤᱱ ᱢᱚᱦᱰᱟ ᱠᱮᱫᱮᱭᱟ᱾ ᱵᱟᱹᱭ ᱵᱟᱹᱭ ᱛᱮ ᱞᱟᱯᱷᱟᱝ ᱥᱮᱪᱮᱫ ᱥᱮᱫ ᱮ ᱨᱟᱠᱟᱵ ᱪᱟᱞᱟᱣ ᱮᱱᱛᱮ ᱢᱤᱫ ᱢᱟᱨᱟᱝ ᱰᱟᱠᱛᱟᱨ ᱦᱚᱸᱭ ᱵᱮᱱᱟᱣ ᱩᱛᱟᱹᱨ ᱮᱱᱟ᱾ ᱫᱤᱥᱚᱢ ᱦᱚᱲ ᱠᱚᱭ ᱥᱩᱥᱟᱹᱨ ᱠᱚᱣᱟ᱾ ᱚᱱᱟ ᱠᱷᱟᱹᱛᱤᱨ ᱛᱟᱨᱟᱥ ᱛᱟᱹᱠᱤᱱ ᱵᱟᱱᱟ ᱦᱚᱲ ᱟᱹᱰᱤ ᱜᱚᱨᱚᱵ ᱠᱤᱱ ᱵᱩᱡᱷᱟᱹᱣᱟ᱾ ᱢᱤᱫ ᱫᱤᱱ ᱫᱚᱠᱤᱱ ᱢᱮᱛᱟᱭ ᱠᱟᱱᱟ, "ᱵᱮᱴᱟ, ᱟᱹᱞᱤᱧ ᱦᱚᱸᱛᱚ ᱞᱤᱧ ᱵᱚᱭᱮᱥ ᱤᱫᱤᱜ ᱠᱟᱱᱟ, ᱵᱟᱹᱦᱩ ᱠᱚᱫᱚ ᱵᱚᱱ ᱟᱹᱜᱩ ᱠᱚᱣᱟ᱾" ᱩᱱᱨᱮ ᱵᱟᱹᱵᱩ ᱥᱚᱱᱟ ᱫᱚᱭ ᱢᱮᱱ ᱠᱮᱫᱟ, "ᱟᱪᱪᱷᱟ ᱵᱟᱵᱟ, ᱵᱟᱹᱦᱩ ᱧᱮᱞ ᱫᱚ ᱤᱧ ᱜᱤᱧ ᱪᱟᱞᱟᱜᱼᱟ ᱛᱚᱵᱮ᱾" ᱵᱟᱞᱮ ᱢᱟᱦᱟ ᱦᱤᱞᱳᱜ ᱥᱮᱛᱟᱜ ᱨᱮᱜᱮ ᱵᱩᱨᱩᱰᱤ ᱟᱹᱛᱩ ᱛᱮᱭ ᱪᱟᱞᱟᱣ ᱮᱱᱟ ᱵᱟᱹᱦᱩ ᱧᱮᱞ᱾ ᱵᱟᱹᱦᱩ ᱫᱚ ᱵᱟᱝᱢᱟ ᱢᱤᱫ ᱢᱟᱥᱴᱟᱨ ᱜᱚᱢᱠᱮ ᱨᱮᱱ ᱦᱚᱯᱚᱱ ᱮᱨᱟ ᱠᱟᱱᱟᱭ, ᱧᱩᱛᱩᱢ ᱛᱟᱭ ᱫᱚ ᱢᱟᱞᱟ᱾ ᱢᱟᱞᱟ ᱢᱟᱹᱭ ᱧᱮᱧᱮᱞ ᱪᱟᱞᱟᱣ ᱠᱟᱛᱮ ᱥᱟᱱᱟᱢ ᱞᱮᱠᱟ ᱟᱹᱰᱤ ᱢᱚᱸᱡᱽ ᱠᱚ ᱟᱪᱟᱨ ᱵᱮᱣᱦᱟᱨ ᱠᱮᱫᱮᱭᱟ᱾ ᱚᱱᱟ ᱛᱟᱭᱚᱢ ᱢᱟᱞᱟ ᱢᱟᱹᱭ ᱛᱟᱹᱠᱤᱱ ᱢᱤᱫ ᱵᱟᱨ ᱠᱟᱛᱷᱟ ᱠᱚᱦᱚᱸ ᱠᱤᱱ ᱨᱚᱯᱚᱲ ᱮᱱᱟ᱾ ᱥᱚᱱᱟ ᱵᱟᱹᱵᱩ ᱫᱚ ᱢᱟᱞᱟ ᱢᱟᱹᱭ ᱮ ᱠᱩᱞᱤ ᱠᱮᱫᱮᱭᱟ, ᱢᱮᱛᱟᱫᱮᱭᱟᱭ, "ᱛᱤᱥ ᱨᱮᱦᱚᱸ ᱤᱧ ᱜᱚ ᱵᱟᱵᱟ ᱵᱟᱢ ᱵᱟᱹᱲᱤᱡ ᱠᱤᱱᱟ ᱛᱚ?" ᱢᱟᱞᱟ ᱢᱟᱹᱭ ᱫᱚᱭ ᱢᱮᱱ ᱨᱩᱣᱟᱹᱲ ᱠᱮᱫᱟ, "ᱵᱟᱝ ᱤᱧ ᱵᱟᱹᱲᱤᱡ ᱠᱤᱱᱟ, ᱚᱱᱛᱚᱨ ᱵᱮᱨᱮᱡ ᱤᱧ ᱫᱮᱵᱟ ᱥᱮᱵᱟ ᱠᱤᱱᱟ᱾" ᱠᱷᱟᱱ ᱥᱚᱱᱟ ᱵᱟᱹᱵᱩ ᱫᱚᱭ ᱨᱩᱣᱟᱹᱲ ᱦᱮᱡ ᱮᱱᱟ ᱟᱨ ᱥᱟᱱᱟᱢ ᱠᱟᱛᱷᱟ ᱠᱚ ᱜᱚᱜᱚ ᱵᱟᱵᱟ ᱛᱟᱹᱠᱤᱱ ᱮ ᱞᱟᱹᱭᱟᱫ ᱠᱤᱱᱟ᱾ ᱨᱟᱹᱥᱠᱟᱹ ᱛᱮ ᱟᱡ ᱵᱟᱵᱟ ᱫᱚ ᱢᱟᱹᱡᱷᱤ ᱦᱟᱲᱟᱢ ᱴᱷᱮᱱ ᱥᱮᱱ ᱠᱟᱛᱮ ᱥᱟᱱᱟᱢ ᱠᱟᱛᱷᱟ ᱠᱚᱠᱤᱱ ᱨᱚᱯᱚᱲ ᱮᱱᱟ᱾ ᱥᱤᱸᱜᱟᱹᱲ ᱚᱠᱛᱚ ᱛᱮᱜᱮ ᱜᱚᱰᱮᱛ ᱫᱚ ᱜᱟᱹᱱᱤ ᱥᱟᱹᱱᱤ ᱥᱟᱱᱟᱢ ᱠᱚᱭ ᱦᱚᱦᱚ ᱡᱟᱣᱨᱟ ᱠᱮᱫ ᱠᱚᱣᱟ᱾ ᱜᱟᱞᱢᱟᱨᱟᱣ ᱵᱟᱲᱟ ᱠᱟᱛᱮ ᱵᱟᱝᱢᱟ ᱯᱷᱟᱹᱜᱩᱱ ᱨᱮᱱᱟᱜ 12 ᱥᱤᱸᱜᱮ ᱢᱟᱦᱟ ᱦᱤᱞᱳᱜ ᱵᱟᱯᱞᱟ ᱢᱟᱦᱟ ᱠᱚ ᱱᱮᱰᱟ ᱜᱚᱴᱟ ᱠᱮᱫᱟ᱾ ᱱᱮᱰᱟ ᱢᱟᱦᱟ ᱥᱮᱴᱮᱨ ᱮᱱᱟ᱾ ᱟᱹᱰᱤ ᱨᱚᱢᱡᱷᱚᱢ ᱟᱛᱮ ᱠᱚ ᱵᱟᱯᱞᱟᱜ ᱠᱟᱱᱟ᱾ ᱟᱹᱛᱩ ᱰᱤ ᱰᱟᱦᱟᱨ ᱨᱮᱱ ᱦᱚᱲ ᱦᱚᱸ ᱟᱸᱡᱚᱢ ᱧᱟᱢ ᱠᱟᱛᱮ ᱫᱚᱝ ᱮᱱᱮᱡ, ᱵᱷᱚᱡᱽ ᱫᱟᱠᱟ ᱡᱚᱢ ᱠᱚ ᱥᱮᱴᱮᱨ ᱟᱠᱟᱱᱟ᱾ ᱪᱮᱫᱟᱜ ᱵᱟᱝ ᱠᱚ ᱦᱤᱡᱩᱜᱼᱟ? ᱠᱤᱥᱟᱹᱬ ᱦᱚᱲ, ᱦᱚᱯᱚᱱ ᱛᱟᱭ ᱫᱚ ᱟᱹᱰᱤ ᱢᱟᱨᱟᱝ ᱰᱟᱠᱛᱟᱨ᱾ ᱚᱱᱠᱟ ᱜᱮ ᱟᱸᱡᱚᱢ ᱧᱟᱢ ᱠᱟᱛᱮ ᱢᱤᱫ ᱠᱚᱠᱚᱭ ᱦᱚᱲ ᱦᱚᱸᱭ ᱥᱮᱴᱮᱨ ᱟᱠᱟᱱᱟ᱾ ᱵᱟᱝᱢᱟ ᱩᱱᱤ ᱫᱚᱭ ᱥᱤᱞᱤ ᱠᱟᱱ ᱜᱮᱭᱟ᱾ ᱥᱚᱱᱟ ᱵᱟᱹᱵᱩ ᱜᱮ ᱠᱩᱞᱦᱤ ᱨᱮ ᱠᱚᱠᱚᱭ ᱵᱩᱲᱦᱤ ᱧᱮᱞᱛᱮ ᱢᱮᱱ ᱠᱮᱫᱟ, "ᱢᱟ, ᱱᱩᱭ ᱦᱚᱸ ᱚᱲᱟᱜ ᱵᱷᱤᱛᱨᱤ ᱥᱮᱱ ᱜᱮ ᱤᱫᱤ ᱠᱟᱛᱮ ᱵᱷᱚᱡᱽ ᱫᱟᱠᱟ ᱮᱢᱟᱭ ᱯᱮ᱾" ᱫᱟᱠᱟ ᱞᱟᱯᱮᱫ ᱛᱩᱞᱩᱡ ᱱᱤᱛ ᱥᱤᱞᱤᱭᱟᱜ ᱚᱱᱛᱚᱨ ᱛᱟᱞᱟᱨᱮ ᱜᱩᱨᱞᱟᱹᱜ ᱠᱟᱱ ᱛᱟᱭᱟ ᱱᱟᱱᱟ ᱦᱩᱱᱟᱹᱨ ᱠᱟᱛᱷᱟ ᱠᱚ᱾ ᱢᱚᱱᱮ ᱡᱚᱝ ᱠᱟᱱᱟᱭ, ᱤᱧ ᱨᱮᱱ ᱜᱤᱫᱽᱨᱟᱹ ᱦᱚᱸᱧ ᱦᱟᱨᱟ ᱵᱩᱨᱩ ᱞᱮᱠᱷᱟᱱ ᱯᱟᱞᱮᱱ ᱱᱚᱝᱠᱟ ᱜᱤᱧ ᱨᱟᱹᱥᱠᱟᱹ ᱠᱮᱭᱟ, ᱱᱚᱝᱠᱟ ᱜᱮ ᱠᱤᱢᱤᱱᱤᱧ ᱟᱹᱜᱩ ᱡᱚᱝ ᱠᱮᱭᱟ᱾ ᱪᱤᱠᱟᱹᱭᱟᱹᱧ, ᱤᱧ ᱜᱮᱛᱚ ᱵᱮᱵᱟᱹᱲᱤᱡ ᱤᱧ ᱠᱟᱹᱢᱤ ᱠᱮᱫ ᱛᱮ ᱦᱤᱨᱚᱢ ᱪᱮᱛᱟᱱ ᱨᱤᱧ ᱵᱚᱞᱚᱭᱮᱱᱟ᱾ ᱚᱸᱰᱮ ᱠᱷᱚᱱ ᱦᱚᱸᱠᱚ ᱞᱟᱜᱟ ᱵᱟᱦᱮᱨ ᱠᱤᱫᱤᱧᱟ ᱟᱨ ᱟᱭᱳ ᱵᱟᱵᱟ ᱚᱲᱟᱜ ᱠᱷᱚᱱ ᱦᱚᱸᱠᱚ ᱞᱟᱜᱟ ᱚᱰᱚᱠ ᱠᱤᱫᱤᱧᱟ᱾ ᱦᱟᱭ ᱨᱮ ᱪᱟᱸᱫᱚ ᱵᱚᱸᱜᱟ, ᱱᱤᱛ ᱫᱚ ᱪᱮᱫ ᱤᱧ ᱪᱤᱠᱟᱹᱭᱟ? ᱚᱠᱟᱨᱤᱧ ᱛᱟᱦᱮᱱᱟ? ᱱᱚᱣᱟ ᱠᱚᱨᱮ ᱜᱤᱧ ᱡᱟᱯᱟᱜ ᱡᱮᱨᱮᱫ ᱵᱟᱲᱟᱭᱟ᱾ ᱱᱟᱦᱟᱜ ᱫᱚ ᱵᱟᱧᱪᱟᱣ ᱛᱟᱦᱮᱸ ᱠᱟᱛᱮ ᱦᱚᱸ ᱜᱩᱡᱩᱜ ᱞᱮᱠᱟ ᱜᱮ ᱟᱹᱭᱠᱟᱹᱣ ᱮᱫᱟ ᱥᱤᱞᱤ᱾ ᱡᱩᱣᱟᱹᱱ ᱠᱚᱣᱟᱜ ᱟᱠᱷᱲᱟ ᱱᱚᱣᱟ ᱦᱤᱸᱥ ᱨᱮ ᱱᱤᱡᱮᱨᱟᱜ ᱚᱞ ᱦᱩᱰᱤᱧ ᱠᱟᱹᱦᱱᱤ ᱫᱩᱞᱟᱹᱲ ᱜᱚᱨᱚᱡᱽ ᱯᱟᱲᱦᱟᱣ ᱠᱟᱛᱮ ᱟᱸᱡᱚᱢᱟᱜ ᱵᱚᱱᱟᱭ ᱨᱟᱦᱩᱞ ᱥᱚᱨᱮᱱ᱾